ᱵᱷᱚᱜᱽᱱᱟᱰᱤ ᱟᱛᱳ ᱨᱮᱱ ᱦᱚᱲᱟᱜ ᱚᱯᱢᱟᱱ ᱫᱚ ᱵᱟᱝ ᱦᱩᱭ ᱠᱟᱱᱟ, ᱯᱩᱨᱟᱹ ᱵᱷᱟᱨᱚᱛ ᱵᱚᱨᱥ ᱨᱮᱱ ᱟᱹᱫᱤᱵᱟᱹᱥᱤᱭᱟᱜ ᱟᱹᱰᱤ ᱢᱟᱨᱟᱝ ᱚᱯᱢᱟᱱ ᱦᱩᱭᱱᱟ᱾ ᱚᱠᱚᱭ ᱫᱚ ᱩᱱ ᱢᱟᱨᱟᱝ ᱢᱟᱭᱟᱝ ᱜᱟᱰᱟ ᱠᱚ ᱟᱹᱛᱩ ᱠᱮᱫᱟ ᱟᱨ ᱟᱡ ᱩᱥᱤ ᱠᱮ ᱵᱚᱝᱥᱚᱡᱽ ᱨᱮᱱ ᱦᱚᱲ ᱠᱚ ᱫᱟᱞ ᱞᱟᱹᱦᱩ ᱞᱩᱦᱟᱱ ᱠᱮᱫ ᱠᱚᱣᱟ᱾ ᱜᱤᱫᱽᱨᱟᱹ ᱨᱟᱡᱽ ᱩᱱᱟᱹᱜ ᱫᱤᱱ ᱠᱷᱚᱱ ᱪᱟᱞᱟᱣ ᱟᱹᱜᱩ ᱟᱠᱟᱱᱟ, ᱱᱚᱸᱰᱮᱱᱤᱡ ᱵᱚᱝᱥᱚᱡᱽ ᱨᱮᱱ ᱠᱚ ᱯᱩᱡᱟᱹᱭᱟ, ᱱᱚᱸᱰᱮ ᱨᱮᱱ ᱠᱚ ᱟᱹᱛᱩ ᱦᱚᱲ ᱠᱚ ᱯᱩᱡᱟᱹᱭᱟ᱾ ᱤᱱᱟᱹ ᱵᱟᱫ ᱡᱚᱵ ᱛᱚᱠ ᱥᱚᱨᱠᱟᱨ ᱠᱟ ᱟᱫᱮᱥ ᱱᱟᱦᱤ ᱦᱳᱜᱟ, ᱛᱚᱵ ᱛᱚᱠ ᱚᱠᱚᱭ ᱦᱚᱸ ᱱᱚᱸᱰᱮ ᱛᱟᱞᱟ ᱫᱚ ᱵᱟᱭ ᱫᱚᱲᱟᱣ ᱫᱟᱲᱮᱭᱟᱜᱼᱟ᱾ ᱜᱤᱫᱽᱨᱟᱹ ᱠᱚᱠᱚ ᱫᱟᱞ ᱟᱠᱟᱫ ᱠᱚᱣᱟ, ᱜᱚᱜᱚ ᱡᱚᱱᱟ ᱜᱤᱫᱽᱨᱟᱹ ᱠᱚ ᱚᱵᱚᱨ ᱠᱟᱜ, ᱮᱱᱛᱮ ᱩᱱᱠᱩ ᱫᱚ ᱯᱩᱡᱟᱹᱭ ᱠᱚ ᱥᱮᱱ ᱠᱟᱱᱟ ᱵᱟᱹᱵᱩ, ᱞᱟᱹᱲᱦᱟᱹᱭ ᱫᱚ ᱵᱟᱝ᱾ ᱟᱢ ᱫᱚᱢ ᱢᱟᱱᱟᱣᱟ, ᱥᱚᱨᱠᱟᱨ ᱢᱟᱱᱟᱣ ᱥᱟᱠᱛᱟ ᱦᱟᱭ, ᱟᱨ ᱤᱥ ᱵᱚᱝᱥ ᱨᱮᱱ ᱦᱚᱲ ᱫᱚ ᱵᱟᱭ ᱢᱟᱱᱟᱣ ᱫᱟᱲᱮᱭᱟᱜᱼᱟ᱾ ᱱᱩᱱ ᱢᱟᱨᱟᱝ ᱚᱯᱚᱢᱟᱱ ᱫᱚ ᱥᱚᱨᱠᱟᱨ, ᱱᱩᱱ ᱢᱟᱨᱟᱝ ᱚᱯᱚᱢᱟᱱ ᱫᱚ ᱟᱞᱚᱢ ᱠᱟᱹᱭᱟ᱾ झारखंड की न्यूज़ जो 30 जून जो हूल दिवस में आदिवासी के साथ किया गया है, आप देख सकते हैं मेरा पीछे एक रैली निकल के आया है। बहुत सारे लोग जुटे हुए हैं इसमें और हेमंत सोरेन के विरुद्ध में जो गूंज, जो आवाज उठ रहा है, आप देख सकते हैं। ये यहाँ की झारखंड की सरकार की लापरवाही के कारण हो रहा है ये सब, क्योंकि हर राज्य में अपने सरकार अपना देश के लिए सोचता है। ᱵᱚᱞᱮ ᱟᱢ ᱫᱚ ᱚᱠᱟᱴᱟᱜ ᱚᱫᱷᱤᱠᱟᱨ ᱠᱮ ᱛᱟᱦᱟᱛ ᱟᱢ ᱫᱚ ᱱᱚᱰᱮ ᱫᱚᱢ ᱵᱚᱞᱚᱭᱮᱱᱟ ᱤᱧ ᱨᱚᱠᱟᱣᱤᱧ ᱞᱟᱹᱜᱤᱫ ᱫᱚ? ᱛᱚᱵᱮ ᱟᱞᱮ ᱞᱮ ᱢᱮᱛᱟᱜ ᱠᱚᱣᱟ, ᱞᱮᱵᱟᱨ ᱟᱹᱜᱩ ᱠᱚ ᱯᱮ, ᱟᱞᱮ ᱠᱟᱹᱢᱤ ᱞᱮ ᱮᱦᱚᱵᱟ, ᱟᱯᱮ ᱦᱚᱸ ᱠᱟᱹᱢᱤ ᱯᱮ᱾ ᱵᱟᱥ ᱪᱷᱳᱴᱟ ᱥᱟ ᱠᱟᱛᱷᱟ ᱞᱟᱹᱜᱤᱫ ᱩᱱᱠᱩ ᱵᱤᱠᱨᱟᱞ ᱠᱚ ᱵᱮᱱᱟᱣ ᱠᱮᱫᱟ᱾ ᱩᱱᱠᱩᱣᱟᱜ ᱢᱟᱱᱥᱩᱵᱟ ᱫᱚ ᱛᱟᱦᱮᱸ ᱠᱟᱱᱟ ᱠᱤ ᱱᱚᱣᱟ ᱵᱚᱝᱥ ᱨᱮᱱ ᱵᱚᱝᱥᱚᱡᱽ ᱟᱨ ᱱᱚᱣᱟ ᱟᱛᱳ ᱨᱮᱱ ᱦᱚᱲ ᱫᱚ ᱱᱚᱰᱮ ᱫᱚ ᱵᱟᱞᱮ ᱯᱩᱡᱟᱹ ᱦᱚᱪᱚ ᱠᱚᱣᱟ᱾ ᱱᱚᱰᱮᱱᱟᱜ ᱨᱤᱛᱤ ᱨᱮᱣᱟᱡᱽ ᱩᱱᱟᱹᱜ ᱫᱤᱱ ᱠᱷᱚᱱ ᱪᱟᱞᱟᱣ ᱟᱹᱜᱩ ᱟᱠᱟᱱᱟ, ᱱᱚᱰᱮᱱᱤᱡ ᱵᱚᱝᱥᱚᱡᱽ ᱨᱮᱱ ᱠᱚ ᱯᱩᱡᱟᱹᱭᱟ, ᱱᱚᱰᱮ ᱨᱮᱱ ᱠᱚ ᱟᱛᱳ ᱦᱚᱲ ᱠᱚ ᱯᱩᱡᱟᱹᱭᱟ, ᱤᱱᱟᱹ ᱵᱟᱫ ᱜᱮ ᱫᱤᱥᱚᱢ ᱦᱚᱲ ᱠᱚ ᱯᱩᱡᱟᱹᱭᱟ᱾ ᱚᱱᱟ ᱤᱭᱟᱹᱛᱮ ᱛᱟᱞᱟ ᱞᱟᱜᱟᱣ ᱟᱠᱟᱫ ᱛᱟᱦᱮᱸ ᱢᱚᱱᱰᱚᱞ ᱢᱩᱨᱢᱩ᱾ ᱟᱨᱮ, ᱣᱟᱡᱟᱦ ᱦᱩᱭᱩᱜ ᱡᱟᱹᱨᱩᱲ ᱠᱟᱱᱟ, ᱪᱮᱫ ᱤᱭᱟᱹᱛᱮ ᱢᱚᱱᱰᱚᱞ ᱢᱩᱨᱢᱩ ᱚᱸᱰᱮ ᱫᱚ ᱛᱟᱞᱟᱭ ᱞᱟᱜᱟᱣ ᱟᱠᱟᱫ ᱛᱟᱦᱮᱸᱫ? ᱞᱮᱠᱤᱱ ᱯᱨᱚᱥᱟᱥᱚᱱ ᱫᱚ ᱚᱠᱚᱭ ᱚᱫᱷᱤᱠᱟᱨ ᱮ ᱮᱢᱟᱣᱟᱫᱮᱭᱟ ᱚᱱᱟ ᱛᱟᱞᱟᱭ ᱨᱟᱹᱯᱩᱫ ᱠᱮᱫᱟ? ᱢᱚᱱᱰᱚᱞ ᱢᱩᱨᱢᱩ ᱩᱱᱤ ᱡᱷᱤᱡ ᱠᱮᱭᱟ᱾ ᱯᱨᱚᱥᱟᱥᱚᱱ ᱚᱠᱚᱭ ᱚᱫᱷᱤᱠᱟᱨ ᱮ ᱮᱢᱟᱫᱮᱭᱟ? ᱦᱳᱭ᱾ ᱱᱚᱣᱟᱢ ᱵᱟᱰᱟᱭ ᱧᱟᱢ ᱫᱟ ᱥᱮ ᱪᱮᱫ ᱞᱮᱠᱟ? ᱟᱹᱣᱨᱤᱧ ᱵᱟᱰᱟᱭ ᱧᱟᱢᱟ, ᱮᱱᱦᱚᱸ ᱤᱱᱟᱹᱜ ᱫᱚᱧ ᱵᱟᱰᱟᱭ ᱧᱟᱢ ᱠᱟᱫᱟ, ᱡᱚᱵ ᱛᱚᱠ ᱥᱚᱨᱠᱟᱨ ᱠᱟ ᱟᱫᱮᱥ ᱱᱟᱦᱤ ᱦᱳᱜᱟ, ᱛᱚᱵ ᱛᱚᱠ ᱚᱠᱚᱭ ᱦᱚᱸ ᱱᱚᱰᱮ ᱛᱟᱞᱟ ᱫᱚ ᱵᱟᱭ ᱛᱚᱲᱟᱣ ᱫᱟᱲᱮᱭᱟᱜᱼᱟ᱾ ᱢᱤᱫᱴᱮᱡ ᱜᱷᱟᱨᱚᱸᱡᱽ ᱨᱮᱱ ᱢᱟᱹᱞᱤᱠ ᱡᱚᱵ ᱛᱚᱠ ᱟᱡ ᱨᱮᱱ ᱜᱤᱫᱽᱨᱟᱹ, ᱟᱡ ᱨᱮᱱ ᱠᱟᱹᱢᱤᱭᱟᱹ ᱠᱚ ᱡᱩᱫᱤ ᱚᱲᱟᱜ ᱨᱮ ᱢᱮᱱᱟᱜ ᱠᱚᱣᱟ, ᱩᱱᱤ ᱵᱟᱭ ᱤᱥᱟᱨᱟᱭ ᱠᱷᱟᱱ ᱱᱚᱰᱮ ᱱᱚᱣᱟ ᱢᱟᱜᱽ ᱯᱮ, ᱦᱟᱱᱟ ᱢᱟᱜᱽ ᱯᱮ, ᱛᱤᱥ ᱦᱚᱸ ᱵᱟᱠᱚ ᱢᱟᱜ ᱫᱟᱲᱮᱭᱟᱜᱼᱟ᱾ ᱱᱚᱣᱟ ᱫᱚ ᱥᱚᱨᱠᱟᱨᱟᱜ ᱥᱚᱨᱟᱥᱚᱨ ᱤᱥᱟᱨᱟ ᱠᱟᱱᱟ, ᱡᱚᱵᱠᱤ ᱩᱱᱤ ᱟᱹᱫᱤᱵᱟᱹᱥᱤ ᱠᱟᱱᱟᱭᱮ, ᱡᱚᱵᱠᱤ ᱩᱱᱤ ᱫᱚ ᱥᱟᱯᱳᱨᱴ ᱡᱟᱹᱨᱩᱲ ᱠᱟᱱ ᱛᱟᱭᱟ, ᱚᱱᱟ ᱦᱚᱸ ᱵᱚᱞᱮ ᱮᱠᱫᱚᱢ ᱥᱟᱹᱦᱤᱫ ᱨᱮᱱ ᱵᱚᱝᱥᱚᱡᱽ ᱠᱟᱱᱟ ᱠᱚ᱾ ᱯᱩᱨᱟᱹ ᱵᱷᱟᱨᱚᱛ ᱵᱚᱨᱥ ᱨᱮᱱ ᱟᱵᱚ ᱟᱹᱫᱤᱵᱟᱹᱥᱤ ᱴᱷᱮᱱ ᱤᱧ ᱨᱟᱜ ᱠᱟᱛᱮ ᱤᱧ ᱱᱮᱦᱚᱨ ᱫᱟ, ᱱᱚᱣᱟ ᱫᱚ ᱟᱹᱰᱤ ᱢᱟᱨᱟᱝ ᱚᱯᱢᱟᱱ ᱦᱩᱭ ᱠᱟᱱᱟ᱾ ᱮᱠᱮᱱ ᱢᱚᱱᱰᱚᱞ ᱢᱩᱨᱢᱩ, ᱩᱱᱤ ᱨᱮᱱ ᱵᱚᱝᱥᱚᱡᱽ ᱟᱨ ᱱᱚᱣᱟ ᱟᱛᱳ ᱵᱷᱚᱜᱽᱱᱟᱰᱤ ᱟᱛᱳ ᱨᱮᱱ ᱦᱚᱲᱟᱜ ᱚᱯᱢᱟᱱ ᱫᱚ ᱵᱟᱝ ᱦᱩᱭ ᱠᱟᱱᱟ, ᱯᱩᱨᱟᱹ ᱵᱷᱟᱨᱚᱛ ᱵᱚᱨᱥ ᱨᱮᱱ ᱟᱹᱫᱤᱵᱟᱹᱥᱤᱭᱟᱜ ᱟᱹᱰᱤ ᱢᱟᱨᱟᱝ ᱚᱯᱢᱟᱱ ᱦᱩᱭᱱᱟ᱾ ᱚᱠᱚᱭ ᱫᱚ ᱩᱱ ᱢᱟᱨᱟᱝ ᱢᱟᱭᱟᱝ ᱜᱟᱰᱟ ᱠᱚ ᱟᱹᱛᱩ ᱠᱮᱫᱟ ᱟᱨ ᱟᱡ ᱩᱥᱤ ᱠᱮ ᱵᱚᱝᱥᱚᱡᱽ ᱨᱮᱱ ᱦᱚᱲ ᱠᱚ ᱫᱟᱞ ᱞᱟᱹᱦᱩ ᱞᱩᱦᱟᱱ ᱠᱮᱫ ᱠᱚᱣᱟ᱾ ᱜᱤᱫᱽᱨᱟᱹ ᱠᱚᱠᱚ ᱫᱟᱞ ᱟᱠᱟᱫ ᱠᱚᱣᱟ, ᱜᱚᱜᱚ ᱡᱚᱱᱟ ᱜᱤᱫᱽᱨᱟᱹ ᱠᱚ ᱦᱚᱵᱚᱨ ᱠᱟᱜ, ᱮᱱᱛᱮ ᱩᱱᱠᱩ ᱫᱚ ᱯᱩᱡᱟᱹᱭ ᱠᱚ ᱥᱮᱱ ᱠᱟᱱᱟ ᱵᱟᱹᱵᱩ, ᱞᱟᱹᱲᱦᱟᱹᱭ ᱫᱚ ᱵᱟᱞᱮ ᱥᱮᱱ ᱟᱠᱟᱱ ᱛᱟᱦᱮᱸᱫ᱾ ᱟᱨ ᱦᱚᱞᱟ 6 ᱵᱟᱡᱮ ᱯᱷᱮᱥᱞᱟ ᱦᱩᱭᱱᱟ, ᱮᱥᱰᱤ ᱥᱟᱦᱮᱵ ᱮ ᱢᱮᱱ ᱠᱮᱫᱟ, "ᱢᱮᱰᱟᱢ, ᱴᱷᱤᱠ ᱜᱮᱭᱟ, ᱟᱯᱮ ᱦᱚᱸ ᱢᱟᱱᱟᱣ ᱯᱮ, ᱟᱞᱮ ᱦᱚᱸ ᱢᱟᱱᱟᱣ ᱯᱮ᱾" ᱞᱮᱵᱟᱨ ᱞᱮ ᱟᱹᱜᱩ ᱦᱚᱪᱚ ᱠᱮᱫ ᱠᱚᱣᱟ, ᱞᱮᱵᱟᱨ ᱦᱚᱸᱠᱚ ᱫᱟᱞ ᱟᱠᱟᱫ ᱠᱚᱣᱟ᱾ ᱞᱚᱴᱟ ᱫᱟᱜ ᱥᱟᱵ ᱠᱟᱛᱮ ᱠᱚ ᱪᱟᱞᱟᱣ ᱞᱮᱱᱟ᱾ ᱞᱚᱴᱟ ᱫᱟᱜ ᱥᱟᱵ ᱠᱟᱛᱮ ᱛᱮᱦᱮᱧ ᱦᱚᱸ ᱯᱩᱡᱟᱹᱭ ᱠᱚ ᱪᱟᱞᱟᱣ ᱠᱟᱱᱟ᱾ ᱟᱨ ᱠᱚ ᱱᱚᱝᱠᱟ ᱠᱚ ᱫᱟᱞ ᱞᱟᱹᱦᱩ ᱞᱩᱦᱟᱱ ᱠᱮᱫ ᱠᱚᱣᱟ᱾ ᱚᱱᱟᱛᱮ ᱤᱧ ᱥᱮᱫ ᱠᱷᱚᱱ ᱯᱩᱨᱟᱹ ᱵᱷᱟᱨᱚᱛ ᱵᱚᱨᱥ ᱨᱮᱱ ᱟᱹᱫᱤᱵᱟᱹᱥᱤ ᱵᱚᱭᱦᱟ ᱠᱚ, ᱜᱚᱜᱚ ᱠᱚ, ᱡᱚᱛᱚᱧ ᱱᱮᱦᱚᱨ ᱟᱯᱮ ᱠᱟᱱᱟ, ᱟᱵᱚ ᱵᱚᱱ ᱫᱩᱲᱩᱵᱼᱟ, ᱟᱞᱮ ᱰᱮᱴ ᱞᱮ ᱛᱟᱭᱟ ᱟᱨ ᱱᱚᱣᱟ ᱜᱷᱩᱴᱩ ᱨᱮᱜᱮ ᱵᱚᱱ ᱫᱩᱲᱩᱵᱼᱟ᱾ ᱚᱠᱟ ᱜᱷᱩᱴᱩ ᱠᱷᱚᱱ ᱦᱩᱞ ᱮᱦᱚᱵ ᱞᱮᱱᱟ, ᱟᱜᱟᱨ ᱱᱩᱠᱩᱣᱟᱜ ᱱᱚᱣᱟ ᱨᱤᱛᱤ ᱜᱮ ᱛᱟᱦᱮᱱ ᱠᱷᱟᱡ, ᱟᱵᱚ ᱦᱚᱲ ᱦᱚᱯᱚᱱ ᱫᱚᱠᱚ ᱞᱮᱱ ᱪᱟᱵᱟ ᱠᱮᱫ ᱵᱚᱱᱟ᱾ ᱟᱵᱚᱣᱟᱜ ᱥᱚᱝᱵᱤᱫᱷᱟᱱ, ᱟᱵᱚᱣᱟᱜ ᱠᱟᱹᱱᱩᱱ, ᱟᱵᱚᱣᱟᱜ ᱢᱟᱹᱡᱷᱤ ᱛᱷᱟᱱ, ᱟᱵᱚᱣᱟᱜ ᱡᱟᱦᱮᱨ ᱛᱷᱟᱱ ᱫᱚ ᱠᱚᱭ ᱢᱟᱭᱱᱮ ᱵᱟᱠᱚ ᱫᱚᱦᱚᱭᱮᱫᱟ᱾ ᱠᱷᱟᱫᱟᱱ ᱠᱚ ᱞᱟᱭᱟ, ᱪᱮᱫ ᱠᱚ ᱞᱟᱭᱟ, ᱜᱟᱹᱞᱛᱤ ᱯᱟᱨ ᱜᱟᱹᱞᱛᱤ ᱠᱚ ᱤᱫᱤᱭᱮᱫᱟ, ᱮᱱᱦᱚᱸ ᱟᱵᱚ ᱥᱟᱱᱛᱤ ᱛᱮ ᱢᱮᱱᱟᱜ ᱵᱚᱱᱟ᱾ ᱩᱱᱟᱹᱜ ᱵᱷᱳᱞᱟ ᱵᱷᱟᱞᱟ ᱡᱟᱹᱛ ᱠᱟᱱᱟ ᱵᱚᱱ ᱟᱵᱚ ᱟᱹᱫᱤᱵᱟᱹᱥᱤ ᱫᱚ᱾ ᱟᱨ ᱛᱤᱦᱤᱧ ᱤᱧᱟᱹᱜ ᱱᱮᱦᱚᱨ ᱠᱟᱱᱟ, ᱱᱚᱰᱮ ᱢᱚᱱᱰᱚᱞ ᱵᱟᱹᱵᱩ ᱛᱟᱹᱨᱤᱠᱷ ᱫᱤᱱ ᱛᱟᱹᱨᱤᱠᱷ ᱮ ᱛᱟᱭ, ᱟᱨ ᱱᱚᱣᱟ ᱵᱷᱚᱜᱽᱱᱟᱰᱤ ᱜᱷᱩᱴᱩ ᱨᱮᱜᱮ ᱵᱚᱱ ᱫᱩᱲᱩᱵᱼᱟ᱾ ᱱᱩᱠᱩᱣᱟᱜ ᱢᱟᱱᱥᱩᱵᱟ ᱫᱚ ᱟᱹᱰᱤ ᱟᱸᱴ ᱵᱟᱲᱦᱟᱣ ᱠᱟᱱᱟ᱾ ᱟᱨ ᱟᱹᱰᱤ ᱫᱩᱠ ᱨᱮᱱᱟᱜ ᱠᱟᱛᱷᱟ, ᱮᱱᱛᱮ ᱥᱚᱨᱠᱟᱨ ᱦᱚᱸᱭ ᱦᱚᱲ ᱠᱟᱱᱟ᱾ ᱟᱫᱚ ᱟᱢ ᱫᱚ ᱟᱞᱮ ᱜᱚᱲᱚ ᱟᱨ ᱵᱟᱝ, ᱮᱱᱛᱮ ᱡᱟᱦᱟᱱᱟᱜ ᱟᱹᱰᱤ ᱡᱟᱹᱥᱛᱤ ᱢᱚᱱᱰᱚᱞ ᱢᱩᱨᱢᱩ ᱟᱭᱟᱜ ᱱᱚᱣᱟ ᱵᱚᱝᱥᱚᱡᱽ ᱨᱮᱱ ᱭᱟ ᱱᱚᱣᱟ ᱟᱛᱳ ᱨᱮᱱ ᱦᱚᱲ ᱡᱩᱫᱤ ᱟᱹᱰᱤ ᱡᱟᱹᱥᱛᱤ ᱠᱚ ᱜᱟᱹᱞᱛᱤᱭᱮᱫ ᱠᱟᱱ ᱠᱷᱟᱡ, ᱛᱚᱵᱮ ᱫᱚ ᱟᱢᱮᱢ ᱠᱟᱹᱱᱩᱱ ᱠᱟᱨᱣᱟᱭ ᱫᱟᱲᱮ ᱠᱮᱭᱟ᱾ ᱞᱮᱠᱤᱱ ᱱᱩᱠᱩ ᱢᱟ ᱥᱤᱨᱯ ᱯᱟᱱᱰᱟᱞ ᱠᱚ ᱵᱮᱱᱟᱣ ᱫᱟ ᱦᱩᱞ ᱫᱤᱵᱚᱥ ᱢᱟᱱᱟᱣ ᱞᱟᱹᱜᱤᱫ᱾ ᱫᱟᱜ ᱫᱤᱱ ᱠᱟᱱᱟ, ᱡᱟᱦᱟᱸᱭ ᱦᱚᱲ ᱠᱚ ᱦᱤᱡᱩᱜᱼᱟ, ᱟᱢ ᱫᱚᱢ ᱢᱟᱱᱟᱣᱟ, ᱥᱚᱨᱠᱟᱨ ᱢᱟᱱᱟᱣ ᱥᱟᱠᱛᱟ ᱦᱟᱭ, ᱟᱨ ᱤᱥ ᱣᱟᱱᱥ ᱨᱮᱱ ᱦᱚᱲ ᱫᱚ ᱵᱟᱭ ᱢᱟᱱᱟᱣ ᱫᱟᱲᱮᱭᱟᱜᱼᱟ᱾ ᱱᱩᱱ ᱢᱟᱨᱟᱝ ᱚᱯᱚᱢᱟᱱ ᱫᱚ ᱥᱚᱨᱠᱟᱨ, ᱱᱩᱱ ᱢᱟᱨᱟᱝ ᱚᱯᱚᱢᱟᱱ ᱫᱚ ᱟᱞᱚᱢ ᱠᱟᱹᱭᱟ᱾ आदिवासी नहीं सहने वाला है, वही फिर दोबारा हूल होगा। हम लोग सारे आदिवासी, पूरे भारत के आदिवासी हम लोग जमा होंगे। ᱟᱢ ᱵᱟᱢ ᱥᱩᱫᱷᱨᱟᱹᱜᱼᱟ ᱛᱚ सुधारने का काम हम लोग करेंगे᱾ ᱟᱨ ᱵᱚᱱ ᱪᱤᱠᱟᱹᱭᱟ᱾ ᱱᱤᱭᱟᱹ ᱢᱮᱱ ᱡᱚᱝ ᱠᱟᱛᱮ ᱜᱮ ᱤᱧᱟᱹᱜ ᱵᱚᱠᱛᱚᱵᱽᱵᱚ ᱫᱚᱧ ᱥᱚᱢᱟᱯᱛ᱾ ᱟᱫᱚ ᱱᱚᱰᱮ ᱠᱷᱚᱡ ᱠᱟᱹᱴᱤᱡ ᱠᱟᱛᱷᱟ, ᱱᱚᱰᱮ ᱢᱟ ᱟᱵᱚ ᱦᱚᱲ ᱥᱟᱱᱛᱟᱞ ᱤᱭᱟᱹ ᱠᱟᱱ ᱜᱮᱭᱟ, ᱢᱟᱱᱮ CM ᱠᱟᱱᱟᱭ᱾ ᱟᱫᱚ ᱫᱤᱠᱩᱭ ᱛᱟᱦᱮᱱ ᱠᱷᱟᱱ ᱚᱸᱰᱮ ᱵᱚᱱ ᱢᱮᱱ ᱠᱮᱭᱟ ᱫᱤᱠᱩ ᱠᱟᱱᱟ, ᱚᱱᱟᱛᱮ ᱱᱚᱝᱠᱟᱭ ᱠᱟᱹᱢᱤᱭᱮᱫᱟ, ᱢᱮᱱᱠᱷᱟᱱ ᱦᱚᱲ ᱪᱮᱫᱟᱜ ᱮ ᱠᱟᱹᱢᱤᱭᱮᱫᱟ ᱱᱚᱝᱠᱟ? ᱚᱱᱮ ᱚᱱᱟ ᱜᱮ ᱛᱷᱚᱨ ᱵᱟᱹᱵᱩ, ᱩᱱᱤ ᱫᱚ ᱜᱚᱲᱚ ᱡᱟᱹᱨᱩᱲ ᱛᱟᱦᱮᱸ ᱠᱟᱱ ᱛᱟᱭᱟ ᱛᱷᱚᱨ, ᱵᱟᱝ ᱱᱚᱝᱠᱟ᱾ ᱟᱨ ᱪᱷᱳᱴᱟ ᱥᱟ ᱠᱟᱛᱷᱟ ᱠᱟᱱᱟ, ᱥᱤᱨᱯ ᱯᱟᱱᱰᱟᱞ ᱵᱮᱱᱟᱣ ᱠᱟᱠᱷᱟᱱ ᱛᱮ ᱡᱟᱦᱟᱱ ᱞᱟᱹᱲᱦᱟᱹᱭ ᱡᱷᱟᱜᱽᱲᱟ, ᱡᱟᱦᱟᱸ ᱛᱮ ᱵᱟᱞᱮ ᱞᱟᱹᱲᱦᱟᱹᱭ ᱡᱷᱟᱜᱽᱲᱟᱭᱮᱫ ᱠᱚᱣᱟ᱾ ᱟᱢ ᱩᱱᱟᱹᱜ ᱩᱛᱟᱹᱨ ᱤᱧᱮᱢ ᱤᱫᱨᱤ ᱦᱚᱪᱚᱧᱟ, ᱟᱢ ᱩᱱᱟᱹᱜ ᱩᱛᱟᱹᱨ ᱤᱧᱮᱢ ᱤᱭᱟᱹᱧᱟ, ᱚᱱᱮ ᱠᱚ ᱢᱮᱱᱟ ᱛᱷᱤᱨ ᱵᱤᱧᱮᱢ ᱜᱷᱟᱱᱮ ᱜᱷᱟᱱᱮᱢ ᱛᱷᱟᱹᱭᱟᱹᱭᱟ, ᱵᱟᱭ ᱥᱚᱜᱟᱜ ᱢᱮᱭᱟ? ᱟᱫᱚᱢ ᱢᱮᱱᱫᱟ ᱮᱭᱥᱟ ᱠᱟᱨ ᱫᱤᱭᱟ, ᱣᱮᱭᱥᱟ ᱠᱟᱨ ᱫᱤᱭᱟ᱾ ᱟᱢ ᱫᱚ ᱚᱠᱚᱭ ᱯᱟᱨᱢᱤᱥᱚᱱ? ᱚᱱᱟᱧ ᱢᱮᱱᱫᱟ, ᱚᱠᱚᱭ ᱟᱫᱮᱥ ᱮ ᱮᱢ ᱱᱟ ᱵᱤᱱᱟ ᱢᱚᱱᱰᱚᱞ ᱢᱩᱨᱢᱩ ᱛᱮ ᱚᱱᱟ ᱛᱟᱞᱟᱭ ᱛᱚᱲᱟᱣ ᱠᱮᱫᱟ? ᱚᱠᱚᱭ ᱟᱫᱮᱥ ᱮ ᱮᱢᱟᱣᱫᱮᱭᱟ ᱟᱨ ᱚᱠᱚᱭ ᱮ ᱨᱟᱹᱯᱩᱫ ᱠᱟᱫᱟ, ᱩᱱᱤ ᱩᱯᱚᱨᱮ ᱠᱟᱨᱣᱟᱭ ᱟᱹᱰᱤ ᱡᱟᱹᱨᱩᱲ ᱦᱩᱭᱩᱜ ᱡᱟᱹᱨᱩᱲ ᱠᱟᱱᱟ᱾ ᱞᱟᱦᱟ ᱫᱚ ᱪᱮᱫ ᱞᱮᱠᱟ ᱱᱚᱰᱮ ᱯᱮ ᱵᱚᱸᱜᱟ ᱵᱩᱨᱩᱭᱮᱫ ᱛᱟᱦᱮᱱᱟ? ᱚᱱᱠᱟ ᱜᱮ ᱵᱚᱸᱜᱟ ᱵᱩᱨᱩ ᱦᱩᱭᱩᱜ ᱠᱟᱱ ᱛᱟᱦᱮᱸᱫ᱾ ᱱᱚᱣᱟ ᱣᱟᱱᱥᱟᱡᱽ ᱨᱮᱱ ᱟᱨ ᱱᱚᱣᱟ ᱟᱛᱳ ᱨᱮᱱ ᱦᱚᱲ ᱠᱚ ᱵᱚᱸᱜᱟ ᱵᱩᱨᱩ ᱞᱟᱦᱟᱜᱼᱟ, ᱤᱥᱠᱮ ᱵᱟᱫ ᱜᱮ ᱫᱤᱥᱚᱢ ᱦᱚᱲ ᱠᱚ ᱵᱚᱸᱜᱟ ᱵᱩᱨᱩ ᱞᱟᱦᱟᱜᱼᱟ᱾ ᱟᱫᱚ ᱱᱩᱭ ᱟᱵᱚ ᱥᱟᱱᱛᱟᱲ ᱦᱚᱲ ᱦᱚᱯᱚᱱ ᱥᱚᱨᱠᱟᱨ ᱠᱟᱱ ᱜᱮᱭᱟᱭ, ᱢᱮᱱᱠᱷᱟᱱ ᱱᱩᱭ ᱥᱚᱨᱠᱟᱨ ᱴᱷᱮᱱ ᱟᱢ ᱪᱮᱫ ᱤᱭᱟᱹ ᱫᱟᱹᱵᱤᱢ ᱫᱚᱦᱚᱭᱮᱫᱟ? ᱪᱮᱫ ᱮᱢ ᱢᱮᱛᱟᱭᱟ? ᱫᱟᱹᱵᱤᱧ ᱫᱚᱦᱚᱭᱮᱫᱟ ᱮᱱᱛᱮ ᱱᱚᱣᱟ ᱫᱚ ᱵᱟᱝ ᱦᱩᱭᱩᱜ ᱞᱮᱠ ᱡᱟᱹᱨᱩᱲ ᱠᱟᱱᱟ᱾ ᱟᱨ ᱚᱠᱚᱭ ᱪᱮᱫ ᱞᱟᱹᱜᱤᱫ ᱟᱫᱮᱥ ᱮ ᱮᱢᱟᱣᱫᱮᱭᱟ, ᱚᱠᱚᱭ ᱟᱫᱮᱥ ᱮ ᱮᱢ ᱠᱟᱣᱫᱮᱭᱟ, ᱱᱚᱣᱟ ᱟᱞᱮ ᱵᱟᱰᱟᱭ ᱥᱟᱱᱟᱭᱮᱫ ᱞᱮᱭᱟ᱾ ᱴᱷᱤᱠ ᱜᱮᱭᱟ, ᱟᱨ ᱩᱱᱤ ᱩᱯᱚᱨᱮ ᱠᱟᱨᱣᱟᱭ ᱦᱩᱭᱩᱜ ᱡᱟᱹᱨᱩᱲ ᱠᱟᱱᱟ᱾ ᱩᱱᱤ ᱛᱷᱚᱨᱮ ᱞᱟᱹᱭ ᱜᱮᱭᱟ, ᱚᱠᱚᱭ ᱛᱟᱞᱟᱭ ᱨᱟᱹᱯᱩᱫ ᱠᱮᱫᱟ, ᱩᱱᱤ ᱛᱷᱚᱨ ᱟᱫᱮᱥ ᱮ ᱧᱟᱢ ᱠᱟᱜ ᱜᱮᱭᱟ, ᱚᱠᱚᱭ ᱟᱫᱮᱥ ᱟᱫᱮᱭᱟ? ᱟᱨ ᱱᱚᱣᱟ ᱫᱤᱥᱚᱢ ᱨᱮᱱ ᱦᱚᱲ ᱦᱟᱸᱜ ᱪᱮᱫ ᱮᱢ ᱞᱟᱹᱭ ᱟᱠᱚᱣᱟ ᱱᱚᱣᱟ ᱵᱟᱵᱚᱫ ᱛᱮ, ᱡᱟᱦᱟᱸ ᱛᱤᱦᱤᱧ ᱱᱚᱰᱮᱱᱟᱜ ᱜᱷᱚᱴᱚᱱᱟ, ᱟᱹᱰᱤ ᱵᱟᱹᱲᱤᱡ ᱜᱷᱚᱴᱚᱱᱟ ᱜᱮ ᱱᱚᱣᱟ ᱜᱮᱵᱚᱱ ᱞᱟᱹᱭᱟ, ᱚᱠᱟ ᱱᱤᱛ ᱞᱮ ᱞᱟᱹᱞᱟᱹᱭ ᱠᱟᱱᱟ, ᱚᱱᱟ ᱜᱮᱵᱚᱱ ᱞᱟᱹᱭᱟ᱾ ᱚᱱᱟᱨᱮ ᱯᱩᱨᱟᱹ ᱵᱷᱟᱨᱚᱛ ᱵᱚᱨᱥ ᱨᱮᱱ ᱟᱹᱫᱤᱵᱟᱹᱥᱤᱭᱟᱜ ᱱᱚᱰᱮ ᱥᱟᱞᱦᱟ ᱦᱩᱭᱩᱜ ᱡᱟᱹᱨᱩᱲ ᱠᱟᱱᱟ᱾ ᱪᱮᱫ ᱱᱚᱝᱠᱟ ᱜᱮ ᱦᱩᱭᱩᱜ ᱡᱟᱹᱨᱩᱲ ᱠᱟᱱᱟ? ᱟᱡ ᱚᱱᱟ ᱣᱟᱱᱥ ᱨᱮᱱ ᱦᱚᱲ ᱠᱚ ᱱᱚᱝᱠᱟᱭᱮᱫ ᱠᱚᱣᱟ, ᱛᱚ ᱜᱟᱯᱟ ᱢᱟ ᱟᱢ ᱦᱚᱸ, ᱢᱮᱭᱟᱝ ᱢᱟ ᱤᱧ ᱦᱚᱸ᱾ ᱞᱟᱜᱟ ᱞᱟᱜᱟ ᱛᱮᱠᱚ ᱫᱟᱞ ᱟᱠᱟᱫ ᱠᱚᱣᱟ ᱥᱩᱠᱨᱤ ᱞᱮᱠᱟ᱾ ᱟᱫᱚ ᱟᱞᱚᱢ ᱯᱩᱡᱟᱹᱭᱟ᱾ ᱟᱫᱚ ᱦᱚᱲ ᱜᱮ ᱡᱚᱠᱷᱚᱱ ᱱᱚᱝᱠᱟ ᱠᱚ ᱞᱟᱜᱟ ᱠᱚᱣᱟ, ᱦᱚᱲ ᱥᱚᱨᱠᱟᱨ ᱵᱮᱱᱟᱣ ᱠᱟᱛᱮ, ᱛᱟᱦᱞᱮ ᱚᱠᱚᱭ ᱴᱷᱮᱱ ᱵᱚᱱ ᱵᱷᱚᱨᱥᱟᱜᱼᱟ? ᱪᱮᱫ ᱞᱮᱠᱟ ᱯᱮ ᱵᱩᱡᱷᱟᱹᱣ ᱮᱫᱟ? ᱪᱮᱫ ᱞᱟᱹᱜᱤᱫ ᱵᱚᱱ ᱵᱷᱚᱨᱥᱟᱜᱼᱟ? ᱚᱠᱚᱭ ᱴᱷᱮᱱ ᱵᱚᱱ ᱵᱷᱚᱨᱥᱟᱜᱼᱟ? ᱪᱮᱫ ᱞᱟᱹᱜᱤᱫ? ᱢᱟᱱ ᱞᱤᱭᱟ ᱩᱱᱤ ᱦᱚᱸ ᱟᱫᱮᱥ ᱮ ᱧᱟᱢ ᱠᱟᱫᱟ, ᱚᱠᱚᱭ ᱛᱟᱞᱟᱭ ᱨᱟᱹᱯᱩᱫ ᱠᱮᱫᱟ, ᱩᱱᱤ ᱦᱚᱸ ᱟᱫᱮᱥ ᱮ ᱧᱟᱢ ᱠᱟᱫᱟ᱾ ᱠᱟᱦᱟᱸ ᱥᱮ ᱢᱤᱞᱟ ᱛᱩᱢᱠᱳ ᱟᱫᱮᱥ? ᱚᱠᱚᱭ ᱮᱢᱟᱜ ᱢᱮᱭᱟ ᱟᱫᱮᱥ? ᱤᱛᱱᱟ ᱦᱤᱢᱢᱚᱛ ᱦᱳ ᱜᱮᱭᱟ ᱢᱟᱹᱡᱷᱤ ᱯᱟᱨᱜᱟᱱᱟ ᱛᱟᱞᱟᱨᱮ ᱟᱢ ᱫᱚ ᱱᱩᱭ ᱵᱟᱭ, ᱱᱚᱣᱟ ᱣᱟᱱᱥ ᱨᱮᱱ ᱛᱟᱞᱟᱨᱮ ᱩᱱᱤ ᱦᱟᱨ ᱦᱟᱢᱮᱥᱟ ᱛᱟᱞᱟᱭ ᱡᱷᱤᱡᱟ ᱟᱨ ᱡᱷᱤᱡ ᱠᱟᱛᱮ ᱩᱱᱤ ᱯᱩᱡᱟᱹ ᱞᱟᱦᱟᱭᱟ᱾ ᱟᱢ ᱫᱚ ᱚᱠᱚᱭ ᱠᱟᱱᱟᱢ ᱨᱟᱹᱯᱩᱫᱤᱡ? ᱚᱱᱟᱜᱮ ᱞᱟᱦᱟᱛᱮ ᱠᱟᱨᱵᱟᱨ᱾ ᱪᱮᱫᱟᱜ ᱮᱢ ᱨᱟᱹᱯᱩᱫᱟ? ᱚᱱᱟ ᱫᱚ ᱟᱹᱰᱤ ᱢᱟᱨᱟᱝ ᱚᱯᱚᱢᱟᱱ ᱦᱩᱭ ᱟᱠᱟᱱᱟ᱾ ᱚᱱᱟᱛᱮ ᱯᱩᱨᱟᱹ ᱵᱷᱟᱨᱚᱛ ᱵᱚᱨᱥ ᱨᱮᱱ ᱟᱹᱫᱤᱵᱟᱹᱥᱤ ᱵᱚᱱ ᱡᱟᱨᱣᱟᱜᱼᱟ, ᱱᱚᱰᱮ ᱫᱤᱱ ᱛᱟᱹᱨᱤᱠᱷ ᱞᱮ ᱛᱟᱭᱟ ᱟᱨ ᱱᱚᱣᱟ ᱜᱷᱩᱴᱩ ᱨᱮᱜᱮ ᱵᱚᱱ ᱡᱟᱨᱣᱟᱜᱼᱟ᱾ ᱟᱨ ᱵᱟᱠᱷᱟᱡ ᱫᱚ ᱟᱵᱚ ᱫᱚ ᱟᱵᱚᱣᱟᱜ ᱟᱹᱨᱤᱪᱟᱹᱞᱤ, ᱨᱤᱛᱤ ᱨᱤᱣᱟᱡᱽ, ᱠᱟᱹᱱᱩᱱ ᱵᱮᱵᱚᱥᱛᱷᱟ ᱪᱮᱫ ᱠᱟᱱᱟ, ᱡᱚᱛᱚ ᱠᱚ ᱪᱟᱵᱟᱭᱮᱫ᱾ ᱞᱮᱱ ᱪᱟᱵᱟ ᱴᱷᱤᱠ ᱟᱠᱟᱫᱟ ᱠᱚ᱾ ᱮᱱᱛᱮ ᱛᱤᱦᱤᱧ ᱚᱱᱟ ᱫᱚ ᱜᱟᱣᱟᱦᱤ ᱥᱟᱹᱵᱩᱛ ᱯᱮᱥ ᱮᱱᱟ ᱠᱤ ᱱᱚᱣᱟ ᱣᱚᱝᱥᱚᱡᱽ ᱨᱮᱱ ᱫᱟᱞ ᱠᱟᱛᱮ ᱱᱚᱣᱟ ᱥᱟᱹᱵᱩᱛ ᱠᱚ ᱯᱮᱥ ᱠᱮᱫᱟ ᱠᱤ ᱠᱳᱭ ᱠᱟᱹᱱᱩᱱ ᱵᱮᱵᱚᱥᱛᱷᱟ ᱦᱟᱢ ᱱᱟᱦᱤ ᱡᱟᱱᱛᱮ, ᱠᱳᱭ ᱢᱟᱹᱡᱷᱤ ᱯᱟᱨᱜᱟᱱᱟ ᱱᱤᱭᱚᱢ ᱠᱟᱹᱱᱩᱱ ᱵᱟᱹᱧ ᱵᱟᱲᱟᱭ, ᱚᱱᱟ ᱣᱚᱝᱥ ᱨᱮᱱ ᱦᱚᱸ ᱡᱮᱢᱚᱱ ᱤᱧ ᱫᱚ ᱵᱟᱹᱧ ᱵᱟᱲᱟᱭ ᱟᱠᱟᱫ ᱠᱚᱣᱟ᱾ ᱟᱢ ᱫᱚ ᱚᱠᱟ ᱠᱷᱚᱡ ᱮᱢ ᱦᱮᱡ ᱮᱱᱟ? ᱦᱮᱸ? ᱚᱠᱚᱭ ᱟᱡᱟᱫᱤ ᱮᱢᱟᱜ ᱢᱮᱭᱟ? ᱚᱱᱟᱛᱮ ᱱᱤᱛᱚᱜ ᱦᱩᱨ ᱦᱩᱨ ᱮᱢ ᱫᱟᱬᱟ ᱵᱟᱲᱟᱭ ᱠᱟᱱᱟ᱾ ᱚᱠᱚᱭ ᱮᱢᱟᱜ ᱢᱮᱭᱟ? ᱢᱟᱥᱮ ᱞᱟᱹᱭ ᱢᱮ᱾ ᱤᱥᱤ ᱣᱚᱝᱥ ᱨᱮᱱ ᱦᱚᱲ ᱠᱚ ᱮᱢ ᱠᱟᱣᱟᱫ ᱢᱮᱭᱟ᱾ ᱟᱨ ᱩᱱᱤ ᱨᱮᱱ ᱣᱚᱝᱥ ᱨᱮᱱ ᱦᱚᱲ, ᱚᱱᱟ ᱦᱚᱸ ᱟᱭᱟᱜ ᱡᱟᱢᱟᱵᱟᱱᱫᱤ ᱨᱮ, ᱟᱭᱟᱜ ᱡᱟᱢᱟᱵᱟᱱᱫᱤ ᱡᱟᱭᱜᱟ ᱨᱮ ᱟᱢ ᱫᱚ ᱵᱟᱢ ᱯᱟᱱᱰᱟᱞ ᱦᱚᱪᱚᱭᱟ᱾ ᱦᱚᱲ ᱵᱷᱟᱹᱞᱟᱹᱭ ᱞᱟᱹᱜᱤᱫ ᱫᱤᱥᱚᱢ ᱠᱷᱚᱱ ᱦᱚᱲ ᱠᱚ ᱦᱤᱡᱩᱜᱼᱟ, ᱫᱟᱜ ᱫᱟᱭ, ᱫᱟᱜ ᱫᱤᱱ ᱠᱟᱱᱟ, ᱢᱤᱫ ᱜᱷᱟᱹᱲᱤ ᱥᱟᱦᱮᱫᱟᱭ, ᱢᱟᱱᱣᱟ ᱠᱟᱱᱟᱭ᱾ ᱮᱱ ᱦᱚᱸᱞᱮ ᱢᱮᱱ ᱠᱮᱫᱟ, ᱪᱟᱯ ᱪᱷᱟᱯᱨᱤ ᱠᱚ ᱚᱪᱚᱜ ᱠᱮᱫᱟ, ᱮᱱ ᱦᱚᱸᱞᱮ ᱢᱮᱱ ᱠᱮᱫᱟ ᱵᱚᱱ ᱯᱨᱳᱜᱨᱟᱢᱟ, ᱮᱱ ᱦᱚᱸᱵᱚᱱ ᱜᱟᱞᱢᱟᱨᱟᱣᱟ ᱱᱚᱣᱟ ᱦᱩᱞ ᱫᱤᱵᱚᱥ ᱵᱟᱵᱚᱫ ᱛᱮ᱾ ᱟᱵᱚ ᱱᱩᱠᱩ ᱯᱩᱡᱟᱹᱭ ᱠᱚ ᱮᱦᱚᱵ ᱠᱮᱫᱟ, ᱱᱩᱠᱩ ᱫᱚ ᱫᱟᱫᱟᱞ ᱠᱚ ᱮᱦᱚᱵ ᱮᱱᱟ᱾ ᱫᱟᱫᱟᱞ ᱠᱚ ᱮᱦᱚᱵ᱾ ᱛᱷᱤᱨ ᱵᱤᱧᱮᱢ ᱵᱩᱥᱠᱩᱭᱟ, ᱵᱟᱭ ᱥᱚᱜᱟᱜ ᱢᱮᱭᱟ, ᱛᱩᱢᱠᱚ ᱪᱷᱚᱲᱮᱝᱜᱮ ᱡᱤ᱾ ᱟᱨ ᱦᱚᱞᱟ ᱜᱮ 6 ᱵᱟᱡᱮ ᱯᱷᱮᱥᱞᱟ ᱦᱩᱭ ᱠᱟᱱ ᱛᱟᱞᱮᱭᱟ ᱠᱤ ᱟᱯ ᱵᱷᱤ ᱵᱟᱱᱟ ᱥᱟᱠᱛᱮ ᱦᱮᱸ, ᱟᱯ ᱵᱷᱤ ᱥᱟᱱᱛᱤ ᱥᱮ ᱟᱯ ᱞᱳᱜ ᱵᱷᱤ ᱠᱟᱨᱭᱚᱠᱨᱚᱢ ᱠᱤᱡᱤᱭᱮ, ᱦᱟᱢ ᱞᱳᱜ ᱵᱷᱤ ᱠᱟᱨᱭᱚᱠᱨᱚᱢ᱾ ᱟᱨ ᱟᱞᱮ ᱵᱟᱨ ᱵᱟᱨ ᱮᱥᱰᱤᱳ ᱞᱮ ᱢᱮᱛᱟᱭ ᱠᱟᱱᱟ, ᱵᱚᱞᱮ ᱟᱹᱰᱤ ᱥᱟᱱᱛᱤ ᱛᱮ ᱯᱨᱳᱜᱨᱟᱢ, ᱦᱟᱢ ᱞᱳᱜ ᱞᱟᱲᱱᱮ ᱡᱷᱟᱜᱲᱱᱮ ᱣᱟᱞᱮ ᱤᱱᱥᱟᱱ ᱱᱟᱦᱤ᱾ ᱟᱨᱮ ᱟᱢᱤᱧ